मैं अर्चना हेम्ब्रम, ग्राम कविलास, थाना पोस्ट चौपारण, जिला हजारीबाग, पंचायत चोरदाहा की मुखिया हूँ और मैं सबों को यह बताना चाहती हूँ कि 2022 दिसंबर दिनांक 22 को मैंने रवि रंजन कुमार, पिता राजकुमार यादव, ग्राम सिलोदर, पोस्ट चौपारण, थाना चौपारण, जिला हजारीबाग से कोर्ट मैरिज की थी। ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱠᱞᱤᱯ ᱨᱮᱫᱚ ᱵᱚᱱ ᱧᱮᱞᱟ, ᱛᱷᱟᱢᱵᱱᱮᱞ ᱧᱮᱞ ᱠᱟᱛᱮ ᱜᱮ ᱠᱤᱪᱷᱩ ᱵᱟᱝ ᱠᱤᱪᱷᱩ ᱯᱮ ᱵᱩᱡᱷᱟᱹᱣ ᱠᱟᱜ ᱜᱮᱭᱟ ᱯᱟᱥᱮᱡ ᱚᱠᱟᱴᱟᱜ ᱵᱮᱯᱟᱨ ᱛᱮ ᱜᱟᱞᱢᱟᱨᱟᱣ ᱤᱧ ᱢᱮᱱ ᱮᱫᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱩᱭ ᱡᱟᱦᱟᱸ ᱯᱷᱟᱥᱴ ᱠᱞᱤᱯ ᱨᱮ ᱡᱮᱴᱟ ᱠᱩᱲᱤ ᱯᱮ ᱧᱮᱞ ᱠᱮᱫᱮ, ᱩᱱᱤ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱚᱨᱪᱚᱱᱟ ᱦᱮᱢᱵᱨᱚᱢ᱾ ᱴᱷᱤᱠ ᱜᱮᱭᱟ ᱜᱟᱛᱮ ᱠᱚ, ᱚᱨᱪᱚᱱᱟ ᱦᱮᱢᱵᱨᱚᱢ, ᱟᱨ ᱩᱱᱤᱭᱟᱜ ᱚᱲᱟᱜ ᱫᱚ ᱦᱩᱭᱩᱜᱚᱜ ᱠᱟᱱᱟ ᱦᱟᱡᱟᱨᱤᱵᱟᱜᱽ᱾ ᱴᱷᱤᱠ ᱜᱮᱭᱟ ᱜᱟᱛᱮ ᱠᱚ, ᱦᱟᱡᱟᱨᱤᱵᱟᱜᱽ᱾ ᱛᱚ ᱩᱱᱤ ᱫᱚ ᱢᱤᱫᱴᱮᱡ ᱢᱩᱠᱷᱤᱭᱟ ᱠᱟᱱᱟᱭ᱾ ᱴᱷᱤᱠ ᱜᱮᱭᱟ, ᱩᱱᱤ ᱫᱚ ᱢᱤᱫᱴᱮᱡ ᱢᱩᱠᱷᱤᱭᱟ ᱠᱟᱱᱟᱭ᱾ ᱛᱚ ᱩᱱᱤ ᱯᱷᱮᱨ 22/12/2022, ᱴᱷᱤᱠ ᱜᱮᱭᱟ ᱜᱟᱛᱮ ᱠᱚ, 22/12/2022 ᱨᱮ ᱩᱱᱤ ᱠᱤᱱᱛᱩ ᱢᱤᱫᱴᱮᱡ ᱨᱚᱵᱤ ᱨᱚᱧᱡᱚᱱ ᱭᱟᱫᱚᱵ ᱧᱩᱛᱩᱢᱟᱱ ᱢᱤᱫᱴᱮᱡ, ᱢᱟᱱᱮ, ᱢᱤᱫᱴᱮᱡ ᱪᱷᱟᱹᱛᱤᱠ ᱡᱟᱹᱛ ᱠᱚᱲᱟ ᱥᱚᱸᱜᱮ ᱵᱟᱯᱞᱟ ᱞᱮᱱᱟ, ᱚᱱᱟ ᱦᱚᱸ ᱠᱳᱨᱴ ᱢᱮᱨᱮᱡᱽ᱾ ᱴᱷᱤᱠ ᱜᱮᱭᱟ ᱜᱟᱛᱮ ᱠᱚ᱾ ᱛᱚ ᱭᱟᱨ ᱜᱟᱛᱮ ᱠᱚ, ᱪᱮᱫ ᱤᱧ ᱢᱮᱱᱟ, ᱟᱹᱰᱤ ᱫᱩᱠ ᱨᱮᱱᱟᱜ ᱵᱤᱥᱚᱭ, ᱱᱤᱱᱟᱹᱜ ᱜᱟᱱ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱮᱱᱛᱮ ᱨᱮᱦᱚᱸ ᱠᱩᱲᱤ ᱜᱤᱫᱽᱨᱟᱹ ᱵᱟᱠᱚ ᱟᱸᱡᱚᱢ ᱮᱫᱟ ᱥᱮ ᱨᱚᱲ ᱠᱚᱦᱚᱸ ᱵᱟᱠᱚ ᱟᱸᱡᱚᱢᱮᱫ ᱛᱟᱵᱚᱱᱟ᱾ ᱤᱱᱟᱹᱜ ᱢᱟᱱᱮ ᱵᱚᱱ ᱵᱷᱟᱭᱨᱟᱞᱮᱫ ᱠᱚᱣᱟ, ᱡᱮᱭᱥᱮ ᱦᱚᱸᱜᱼᱚᱭ ᱢᱟᱹᱡᱷᱤ ᱢᱩᱨᱢᱩ ᱤᱱᱟᱹᱜ ᱵᱚᱱ ᱵᱷᱟᱭᱨᱟᱞ ᱠᱮᱫᱮᱭᱟ, ᱚᱠᱚᱨᱮ ᱵᱩᱡᱷᱟᱹᱣ ᱮᱫᱟ? ᱵᱟᱵᱚᱱ ᱵᱩᱡᱷᱟᱹᱣ ᱦᱚᱪᱚ ᱫᱟᱲᱮᱭᱟᱭ ᱠᱟᱱᱟ᱾ ᱠᱤᱱᱛᱩ ᱟᱭᱟᱜ ᱠᱮᱨᱤᱭᱟᱨ ᱛᱮ ᱠᱷᱟᱛᱨᱟ ᱨᱮ ᱯᱟᱲᱟᱣ ᱮᱱᱟ᱾ ᱤᱧ ᱫᱚ ᱵᱟᱹᱧ ᱢᱮᱱᱟ ᱡᱮ ᱠᱷᱟᱛᱨᱟ ᱨᱮ ᱯᱟᱲᱟᱜᱼᱟ, ᱤᱧ ᱫᱚ ᱵᱟᱹᱧ ᱢᱮᱱᱟ ᱡᱮ ᱡᱟᱦᱟᱸᱭ ᱢᱟᱱᱮ ᱡᱟᱦᱟᱸᱭᱟᱜ ᱠᱮᱨᱤᱭᱟᱨ ᱠᱷᱟᱛᱨᱟ ᱨᱮ ᱯᱟᱲᱟᱜ ᱢᱟ, ᱤᱧ ᱫᱚ ᱵᱟᱹᱧ ᱢᱮᱱᱟ᱾ ᱴᱷᱤᱠ ᱜᱮᱭᱟ ᱜᱟᱛᱮ ᱠᱚ, ᱛᱚ ᱟᱠᱚᱣᱟᱜ ᱪᱚᱞᱚᱱ ᱫᱚᱥ ᱛᱮ ᱱᱚᱣᱟ ᱫᱚ ᱟᱠᱚᱣᱟᱜ ᱠᱮᱨᱤᱭᱟᱨ ᱠᱷᱟᱛᱨᱟ ᱨᱮ ᱪᱟᱞᱟᱜ ᱠᱟᱱᱟ᱾ ᱡᱮᱭᱥᱮ ᱱᱩᱭ ᱠᱩᱲᱤ ᱡᱮᱴᱟ ᱠᱞᱤᱯ ᱵᱚᱱ ᱧᱮᱞ ᱠᱮᱫ ᱛᱟᱭ, ᱠᱟᱨᱚᱱ ᱱᱩᱭ ᱠᱩᱲᱤ ᱫᱚ ᱢᱩᱠᱷᱤᱭᱟᱹ ᱠᱟᱱᱟᱭ ᱢᱤᱫᱴᱮᱡ, ᱢᱩᱠᱷᱤᱭᱟᱹ ᱢᱟᱯᱮ ᱵᱩᱡᱷᱟᱹᱣ ᱠᱟᱜ ᱜᱮᱭᱟ᱾ ᱛᱚ ᱚᱱᱟ ᱢᱩᱠᱷᱤᱭᱟ ᱫᱚ ᱡᱮᱭᱥᱮ ᱪᱩᱱᱟᱵ ᱦᱩᱭᱩᱜᱼᱟ, ᱧᱮᱞ ᱠᱟᱜ ᱜᱮᱭᱟ ᱯᱮ, ᱪᱩᱱᱟᱵ ᱦᱩᱭᱩᱜᱼᱟ, ᱵᱷᱳᱴ ᱦᱩᱭᱩᱜᱼᱟ, ᱚᱱᱠᱟ ᱜᱮ ᱚᱱᱟ ᱪᱩᱱᱟᱵ ᱞᱮᱠᱟᱜᱮ ᱵᱷᱳᱴ ᱰᱟᱞᱟᱣ ᱠᱟᱛᱮ ᱢᱩᱠᱷᱤᱭᱟ ᱠᱚ ᱪᱩᱱᱟᱹᱣ ᱠᱚᱣᱟ, ᱴᱷᱤᱠ ᱜᱮᱭᱟ ᱜᱟᱛᱮ ᱠᱚ᱾ ᱛᱚ ᱚᱱᱟ ᱮᱨᱤᱭᱟ ᱨᱮᱱ ᱦᱚᱲ ᱫᱚ ᱛᱚ ᱚᱱᱟ ᱪᱩᱱᱟᱵ ᱵᱟᱠᱷᱨᱟ, ᱪᱩᱱᱟᱵ ᱮᱢ ᱠᱟᱛᱮ ᱛᱚ ᱩᱱᱤ ᱠᱚ ᱵᱟᱪᱷᱟᱣ ᱞᱮᱫᱮᱭᱟ, ᱩᱱᱤ ᱠᱩᱲᱤ ᱠᱚ ᱵᱟᱪᱷᱟᱣ ᱞᱮᱫᱮᱭᱟ, ᱴᱷᱤᱠ ᱜᱮᱭᱟ ᱜᱟᱛᱮ ᱠᱚ᱾ ᱛᱚ ᱩᱱᱤ ᱠᱩᱲᱤ ᱠᱚ ᱵᱟᱪᱷᱟᱣ ᱞᱮᱫᱮᱭᱟ, ᱛᱚ ᱵᱟᱪᱷᱟᱣ ᱠᱟᱛᱮ ᱩᱱᱤ ᱢᱩᱠᱷᱤᱭᱟ ᱠᱚ ᱛᱤᱸᱜᱩ ᱞᱮᱫᱮᱭᱟ᱾ ᱛᱚᱵᱮ ᱩᱱᱤ ᱠᱩᱲᱤ ᱪᱮᱫ ᱪᱮᱠᱟᱣ ᱠᱟᱜᱼᱟ, ᱱᱤᱛᱚᱝ ᱩᱱᱤ ᱠᱩᱲᱤ ᱵᱟᱯᱞᱟ ᱢᱟᱭ ᱵᱟᱯᱞᱟᱭᱮᱱᱟ, ᱴᱷᱤᱠ ᱜᱮᱭᱟ, ᱵᱟᱯᱞᱟ ᱢᱟᱭ ᱵᱟᱯᱞᱟᱭᱮᱱᱟ, ᱠᱤᱱᱛᱩ ᱩᱱᱤ ᱠᱩᱲᱤ ᱱᱤᱛᱚᱝ ᱩᱱᱤ ᱚᱠᱚᱭᱴᱟᱜ ᱠᱚᱲᱟ ᱥᱚᱸᱜᱮ ᱵᱟᱯᱞᱟ ᱞᱮᱱᱟ, ᱠᱳᱨᱴ ᱢᱮᱨᱮᱡᱽ, ᱴᱷᱤᱠ ᱜᱮᱭᱟ ᱜᱟᱛᱮ ᱠᱚ᱾ ᱛᱚ ᱩᱱᱤ ᱠᱩᱲᱤ, ᱩᱱᱤ ᱠᱚᱲᱟ ᱨᱮᱱ ᱚᱠᱚᱭᱴᱟᱜ ᱠᱚᱲᱟ ᱥᱚᱸᱜᱮ ᱵᱟᱯᱞᱟ ᱞᱮᱱᱟ, ᱛᱚ ᱩᱱᱤ ᱠᱚᱲᱟ ᱨᱮᱱ ᱚᱲᱟᱜ ᱨᱮᱱ ᱦᱚᱲ ᱱᱤᱛᱚᱝ ᱠᱚ ᱪᱮᱫ ᱠᱚ ᱢᱮᱱᱫᱟ, ᱢᱟᱱᱮ ᱚᱲᱟᱜ ᱢᱟ ᱵᱟᱭ ᱜᱮ ᱤᱫᱤ ᱠᱟᱫᱮ, ᱱᱟᱢᱵᱟᱨ 1, ᱚᱲᱟᱜ ᱢᱟ ᱵᱟᱭ ᱜᱮ ᱤᱫᱤ ᱠᱟᱫᱮ, ᱩᱱᱤ ᱢᱟ ᱦᱳᱴᱮᱞ ᱨᱮᱭ ᱫᱚᱦᱚ ᱤᱫᱤ ᱠᱟᱱᱟ, ᱴᱷᱤᱠ ᱜᱮᱭᱟ᱾ ᱛᱚ ᱚᱱᱟ ᱦᱳᱴᱮᱞ ᱨᱮᱱᱟᱜ ᱯᱚᱭᱥᱟ ᱦᱚᱸ ᱩᱱᱤ ᱢᱩᱠᱷᱤᱭᱟ ᱠᱩᱲᱤ ᱡᱮᱴᱟ ᱢᱮᱱᱟᱭᱟ, ᱟᱨᱪᱟᱱᱟ ᱦᱮᱢᱵᱨᱚᱢ, ᱛᱚ ᱩᱱᱤ ᱜᱮᱭ ᱮᱢ ᱮᱫᱟᱭ, ᱴᱷᱤᱠ ᱜᱮᱭᱟ ᱜᱟᱛᱮ ᱠᱚ᱾ ᱩᱱᱤ ᱨᱚᱵᱤ ᱨᱚᱧᱡᱚᱱ ᱡᱟᱫᱚᱵ ᱫᱚ ᱵᱟᱭ ᱮᱢ ᱮᱫᱟ, ᱴᱷᱤᱠ ᱜᱮᱭᱟ ᱜᱟᱛᱮ ᱠᱚ᱾ ᱟᱨ ᱱᱤᱛᱚᱝ ᱞᱟᱥᱴ ᱨᱮ ᱪᱮᱫ ᱮ ᱢᱮᱛᱟᱭ ᱠᱟᱱᱟ? ᱞᱟᱥᱴ ᱨᱮ ᱱᱚᱜᱼᱚᱭ ᱢᱮᱛᱟᱭ ᱠᱟᱱᱟ ᱡᱮ ᱵᱚᱞᱮ, ᱤᱧ ᱫᱚ ᱵᱟᱹᱧ ᱫᱚᱦᱚ ᱢᱮᱭᱟ, ᱴᱷᱤᱠ ᱜᱮᱭᱟ ᱭᱟᱨ ᱜᱟᱛᱮ ᱠᱚ᱾ ᱛᱚ ᱱᱚᱜᱼᱚ ᱱᱩᱱᱟᱹᱜ ᱜᱟᱱ ᱱᱟᱦᱟᱪᱟᱨ ᱦᱩᱭᱩᱜ ᱠᱟᱱᱟ, ᱟᱨᱦᱚᱸ ᱠᱟᱛᱷᱟᱭ ᱵᱟᱝᱢᱟ ᱵᱟᱲᱟᱭ ᱠᱟᱱᱟ, ᱫᱟᱞᱮ ᱠᱟᱱᱟᱭ, ᱛᱚᱞᱮ ᱠᱟᱱᱟᱭ, ᱟᱨᱮ ᱢᱮᱛᱟᱭ ᱠᱟᱱᱟ, ᱞᱟᱜᱟᱭᱮᱫᱮ ᱠᱟᱱᱟᱭ, ᱟᱨᱦᱚᱸ ᱠᱟᱛᱷᱟᱭ ᱩᱱᱤ ᱢᱮᱱᱫᱟ, ᱤᱧ ᱫᱚ ᱟᱢ ᱴᱷᱮᱱ ᱜᱤᱧ ᱛᱟᱦᱮᱱ ᱜᱮᱭᱟ, ᱴᱷᱤᱠ ᱜᱮᱭᱟ ᱜᱟᱛᱮ ᱠᱚ᱾ ᱚᱱᱟ ᱠᱟᱨᱚᱱ ᱛᱮ ᱠᱮᱥ ᱠᱟᱯᱷᱟᱞᱤ ᱦᱚᱸ ᱪᱟᱞᱟᱜ ᱠᱟᱱᱟ᱾ ᱪᱮᱫ ᱞᱮᱠᱟ ᱠᱮᱥ ᱠᱟᱯᱷᱟᱞᱤ ᱪᱟᱞᱟᱜ ᱠᱟᱱᱟ? ᱢᱟᱱᱮ ᱩᱱᱤ ᱠᱩᱲᱤ, ᱢᱟᱱᱮ ᱠᱚᱲᱟ ᱛᱟᱠᱚ ᱚᱲᱟᱜ ᱨᱮ ᱪᱟᱞᱟᱣ ᱠᱟᱛᱮ ᱫᱷᱟᱨᱱᱟᱭ ᱫᱩᱲᱩᱵ ᱠᱟᱱᱟ᱾ ᱪᱮᱫ ᱞᱮᱠᱟ ᱫᱷᱟᱨᱱᱟᱭ ᱫᱩᱲᱩᱵ ᱠᱟᱱᱟ? ᱢᱟᱱᱮ ᱩᱱᱠᱩᱣᱟᱜ ᱚᱲᱟᱜ ᱥᱟᱢᱱᱮ ᱨᱮ, ᱚᱲᱟᱜ ᱥᱟᱢᱱᱮ ᱨᱮ ᱫᱷᱟᱨᱱᱟᱭ ᱫᱩᱲᱩᱵ ᱠᱟᱱᱟ᱾ ᱛᱚ ᱩᱱᱤ ᱢᱮᱱᱫᱟ, ᱡᱚᱛᱚ ᱠᱷᱚᱱ ᱤᱧ ᱵᱟᱠᱚ ᱱᱚᱣᱟ ᱚᱲᱟᱜ ᱨᱮ ᱵᱟᱠᱚ ᱟᱛᱟᱝ ᱟᱫᱮᱨᱤᱧᱟ, ᱡᱚᱛᱚ ᱠᱷᱚᱱ ᱤᱧ ᱵᱟᱠᱚ ᱢᱟᱱᱟᱣᱤᱧᱟ, ᱡᱚᱛᱚ ᱠᱷᱚᱱ ᱤᱧ ᱵᱟᱠᱚ ᱵᱟᱹᱦᱩ ᱠᱩᱲᱤ ᱢᱮᱱᱛᱮ ᱵᱟᱠᱚ ᱥᱤᱠᱟᱹᱨᱤᱧᱟ, ᱛᱚᱛᱚ ᱠᱷᱚᱱ ᱤᱧ ᱫᱷᱟᱨᱱᱟ ᱨᱮ ᱱᱚᱰᱮᱧ ᱫᱩᱲᱩᱵ ᱠᱚᱜᱼᱟ᱾ ᱜᱚᱡᱚᱜ ᱠᱷᱟᱡ ᱱᱚᱰᱮ ᱜᱤᱧ ᱜᱚᱡᱚᱜᱼᱟ, ᱱᱚᱣᱟ ᱠᱟᱛᱷᱟᱭ ᱢᱮᱱᱫᱟ᱾ ᱴᱷᱤᱠ ᱜᱮᱭᱟ ᱜᱟᱛᱮ ᱠᱚ, ᱛᱟᱦᱞᱮ ᱪᱚᱞᱚ ᱭᱟᱨ ᱜᱟᱛᱮ ᱠᱚ, ᱛᱚ ᱱᱚᱣᱟ ᱵᱷᱤᱰᱤᱭᱳ ᱠᱞᱤᱯ ᱛᱷᱚᱲᱟ ᱜᱟᱱ ᱵᱚᱱ ᱧᱮᱞ ᱧᱚᱜ ᱠᱟᱜ ᱞᱟᱹᱜᱤᱫ᱾ ᱛᱚ ᱚᱱᱟ ᱫᱷᱟᱨᱱᱟ ᱨᱮ, ᱡᱚᱠᱷᱚᱱ ᱫᱷᱟᱨᱱᱟ ᱪᱟᱞᱟᱜ ᱞᱟᱦᱟᱨᱮ ᱢᱤᱫᱴᱮᱡ ᱵᱷᱤᱰᱤᱭᱳ ᱠᱞᱤᱯ ᱮ ᱵᱮᱱᱟᱣ ᱞᱮᱫᱟ, ᱴᱷᱤᱠ ᱜᱮᱭᱟ ᱭᱟᱨ ᱜᱟᱛᱮ ᱠᱚ, ᱵᱷᱤᱰᱤᱭᱳ ᱠᱞᱤᱯ ᱮ ᱵᱮᱱᱟᱣ ᱞᱮᱫᱟ᱾ ᱛᱚ ᱚᱱᱟ ᱵᱷᱤᱰᱤᱭᱳ ᱠᱞᱤᱯ ᱜᱮ ᱛᱷᱚᱲᱟ ᱵᱚᱱ ᱧᱮᱞ ᱞᱟᱦᱟᱭᱟ, ᱴᱷᱤᱠ ᱜᱮᱭᱟ ᱭᱟᱨ ᱜᱟᱛᱮ ᱠᱚ᱾ ᱧᱮᱞ ᱞᱟᱦᱟ ᱠᱟᱛᱮ ᱛᱟᱨᱯᱚᱨᱮ ᱱᱟᱦᱟᱜ ᱵᱚᱱ ᱜᱟᱞᱢᱟᱨᱟᱜᱼᱟ, ᱴᱷᱤᱠ ᱜᱮᱭᱟ᱾ ᱪᱚᱞᱚ ᱛᱟᱦᱞᱮ ᱵᱚᱱ ᱧᱮᱞ ᱠᱟᱜ ᱞᱮᱜᱮ᱾ नमस्ते, मैं अर्चना हेम्ब्रम, ग्राम कविलास, थाना पोस्ट चौपारण, जिला हजारीबाग, पंचायत चोरदाहा की मुखिया हूँ और मैं सबों को यह बताना चाहती हूँ कि 2022 दिसंबर दिनांक 22 को मैंने रवि रंजन कुमार, पिता राजकुमार यादव, ग्राम सिलोदर, पोस्ट चौपारण, थाना चौपारण, जिला हजारीबाग से कोर्ट मैरिज की थी। और कोर्ट मैरिज करने के बाद मैंने और रवि रंजन ने अपने फैमिली को बता दिया था, हम दोनों ने। और लड़के के परिवार वालों के द्वारा मुझे कहा गया कि रखेंगे। उसके बाद इसी तरह से बार बार कह के मुझे टाल मटोल करते करते लगभग अभी 1 साल 2 महीना होने वाला है और अभी तक मुझे साथ में नहीं रखे। शादी के बाद से ही मैं रेंट में चौपारण में रह रही हूँ और यहाँ का जो भी खर्च होता है, वो रेंट और खाना पीना, सारा चीज़ का वहन मैं खुद करती हूँ। लड़के के द्वारा मुझे कोई भी सहायता नहीं दी जाती है और लड़के के द्वारा हमेशा मारपीट किया जाता है, जिसके कारण मेरे कान का पर्दा तीन बार फट चुका है और अभी तक उसका इलाज चल रहा है। और एक बार लड़के के द्वारा मार्केट में, चौपारण मार्केट में रात 10 बजे बुलाकर मेरे साथ काफ़ी मारपीट किया गया, जिससे मेरे पूरे शरीर पे फोका हो गए थे और मुझे उसका भी इलाज कराना पड़ा। और उसके माता पिता और उसके पूरे परिवार के द्वारा मुझे हमेशा प्रताड़ित किया जाता है। उनके पिता राजकुमार यादव, उनकी माता कुंती देवी, उनकी बहन अनुराधा कुमारी, सोनी कुमारी, जीजा जी राजन यादव और सुनील यादव के द्वारा मुझे हमेशा टॉर्चर किया जाता है कि तलाक दे दो और मुझे हमेशा नीची जाति की लड़की कह के, आदिवासी कह के हमेशा गाली गलौज भी किया जाता है। और मुझे रवि रंजन कुमार ने 2 सप्ताह पहले मुझे जान से मारने की धमकी दी थी। और जब भी मैं बोलती हूँ कि मुझे घर ले चलो, घर ले चलो, तो हमेशा किसी न किसी वजह से बहाना बनाते जाते हैं और इसी वजह से मैं अभी तक यहाँ चौपारण में हूँ। मेरे साथ दिसंबर 2023 में लड़के ने मारपीट किया, जिसके कारण फिर से मेरे कान में चोट आने की वजह से कान का पर्दा फट गया और इलाज करना पड़ रहा है। और लड़के के पिता और माता के द्वारा मेरे घर में परिवार वालों को, सबों को बताकर उन्हें बार बार टॉर्चर किया गया कि लड़के के लिए काफ़ी रिश्ते आ रहे हैं, इसीलिए किसी भी तरीके से तुम लोग एक ग्राम सभा या मीटिंग करके, जो भी करके, किसी भी तरीके से तलाक दिलवाओ। इस तरह से मुझे मेंटली टॉर्चर किया जा रहा है। और जो भी काम मैं पंचायत में करती हूँ, उसमें उनके पिता राजकुमार यादव के द्वारा मुझे हमेशा तंग किया जाता है, परेशान किया जाता है, किसी भी काम को करने में हमेशा बाधा पहुंचाया जाता है। इसलिए मैं बहुत प्रकार के कामों को नहीं कर पाती हूँ। उनका कहना होता है कि मैं जो बोलूँगा वही काम करना होगा और मैं अपने इच्छा से कुछ भी काम नहीं कर सकती हूँ। इस तरह से मुझे काफ़ी मेंटली भी टॉर्चर किया गया है। मैंने प्रशासन से गुहार लगाई, मैंने कहा कि मुझे लड़के के घर में, मुझे ससुराल में रखा दीजिए, तो प्रशासन का कहना है कि ये प्रशासन का काम नहीं होता है किसी को घर में रखवाना। तो काफ़ी मैं परेशान हो चुकी हूँ और सबों के पास, थाना चौपारण, उसके बाद डीएसपी, एसपी, डीसी, सबके पास मैंने आवेदन दिया है, इसके बावजूद भी कोई कार्रवाई नहीं हो रही है। और इस वजह से मैं चाहती हूँ कि इस तरह से टॉर्चर ना करे। और उनकी माता कुंती देवी के द्वारा 16 फरवरी 2024 को हमारी चाची के साथ वो काफ़ी गाली गलौज की और जाति सूचक शब्दों का प्रयोग किया और काफ़ी धमकी देते हुए, मतलब नीच जात कहते हुए वे लोग कह रहे हैं कि अपनी बेटी को तुम लोग समझाओ, अपने पास रखो, हम लोग नहीं रखना चाहते हैं। और इसी तरह से कर करके मेरे साथ वो टॉर्चर करते हैं। और उनकी बुआ भी, सरिता देवी, वो भी मेरे साथ काफ़ी टॉर्चर, फ़ोन करके हम गाली गलौज इस तरह से की हैं। और लड़के को भी मेरे साथ इसी तरह से करते रहता है और साथ में नहीं रखते। और मैं आज 18 फरवरी 2024 को उसके घर जा रही हूँ और मेरे प्रशासन कोई मदद नहीं कर रही है। तो प्रशासन कहना है कि आप खुद जाइए, इस तरह से कहना है। तो मैं अब सबसे थक चुकी, इसलिए लास्टली मैं ये कदम उठा रही हूँ कि मैं खुद अकेले जा रही हूँ और मैं वहाँ पर रहना चाहती हूँ। इसीलिए अगर किसी प्रकार का कुछ भी होता है मेरे साथ, मारपीट या नुकसान या कुछ भी होता है, तो उसके जिम्मेवार लड़के के परिवार वाले, पूरे परिवार वाले और इसके प्रशासन भी थोड़ी जिम्मेवारी। ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ ᱡᱮ ᱱᱩᱭ ᱚᱨᱪᱚᱱᱟ ᱦᱮᱢᱵᱨᱚᱢ ᱪᱮᱫ ᱮ ᱢᱮᱱ ᱠᱮᱫᱟ, ᱴᱷᱤᱠ ᱜᱮᱭᱟ᱾ ᱛᱚ ᱚᱨᱪᱚᱱᱟ ᱦᱮᱢᱵᱨᱚᱢ ᱪᱮᱫ ᱮ ᱢᱮᱱ ᱠᱮᱫᱟ, ᱛᱚ ᱤᱧᱟᱹᱜ ᱫᱚ ᱱᱚᱣᱟ ᱜᱮ ᱢᱮᱱ ᱨᱮᱱᱟᱜ ᱠᱟᱱᱟ ᱜᱟᱛᱮ ᱠᱚ, ᱟᱢ ᱫᱚ ᱢᱤᱫᱴᱮᱡ ᱦᱚᱲ ᱠᱟᱱᱟᱢ ᱟᱨ ᱦᱚᱲ ᱠᱚ ᱪᱩᱱᱟᱹᱣ ᱟᱠᱟᱫ ᱢᱮᱭᱟ, ᱢᱩᱠᱷᱤᱭᱟᱹ ᱠᱚ ᱛᱤᱸᱜᱩ ᱟᱠᱟᱫ ᱢᱮᱭᱟ, ᱴᱷᱤᱠ ᱜᱮᱭᱟ᱾ ᱛᱚ ᱟᱢ ᱫᱚ ᱦᱚᱲ ᱧᱮᱞ ᱵᱟᱝ ᱠᱟᱛᱮ, ᱦᱚᱲ ᱵᱟᱝ ᱧᱮᱞ ᱠᱟᱛᱮ ᱟᱢ ᱫᱚ ᱛᱮᱦᱮᱧ ᱩᱱᱠᱩ ᱮᱴᱟᱜ ᱪᱷᱟᱹᱛᱤᱠ ᱡᱟᱹᱛᱮᱢ ᱧᱮᱞᱮᱫ ᱠᱚᱣᱟ᱾ ᱪᱮᱫ ᱞᱮᱠᱟ ᱪᱷᱟᱹᱛᱤᱠ ᱡᱟᱹᱛ? ᱢᱟᱱᱮ ᱡᱮᱴᱟ ᱩᱱᱤ ᱞᱟᱵᱷᱟᱨ ᱠᱟᱱ ᱛᱟᱭᱟ, ᱩᱱᱤ ᱵᱟᱯᱞᱟᱣ ᱠᱟᱫᱮᱭᱟ, ᱠᱳᱨᱴ ᱢᱮᱨᱮᱡᱽ, ᱢᱟᱱᱮ ᱡᱟᱶᱟᱭ ᱠᱚᱲᱟ ᱵᱚᱞᱮ ᱪᱚᱞᱮ ᱟᱨᱠᱤ, ᱴᱷᱤᱠ ᱜᱮᱭᱟ, ᱡᱟᱶᱟᱭ ᱠᱚᱲᱟ ᱵᱚᱞᱮ ᱪᱚᱞᱮ᱾ ᱩᱱᱤ ᱢᱮᱱᱫᱟ ᱡᱮ ᱵᱚᱞᱮ ᱱᱤᱛᱚᱝ ᱡᱟ ᱠᱟᱹᱢᱤ ᱦᱩᱭᱩᱜ ᱠᱟᱱᱟ, ᱡᱟ ᱠᱟᱹᱢᱤ ᱧᱟᱢᱚᱜᱚᱜ ᱠᱟᱱᱟ, ᱡᱚᱛᱚ ᱩᱱᱤᱜᱮ, ᱩᱱᱤ ᱢᱟᱱᱮ ᱩᱱᱤ ᱡᱟᱶᱟᱭ ᱠᱚᱲᱟ ᱨᱮᱱ ᱦᱚᱧᱦᱟᱨ ᱛᱮ ᱡᱮᱴᱟ ᱢᱮᱱᱟᱭᱟ, ᱩᱱᱤ ᱦᱚᱧᱦᱟᱨ ᱛᱮᱭᱟᱜ ᱤᱥᱟᱹᱨᱟ ᱛᱮᱜᱮ ᱦᱩᱭᱩᱜᱚᱜ ᱠᱟᱱᱟ ᱠᱟᱹᱢᱤ ᱠᱚᱫᱚ᱾ ᱡᱟᱦᱟᱱᱟᱜ ᱢᱩᱠᱷᱤᱭᱟᱣᱟᱜ ᱠᱟᱹᱢᱤ ᱦᱩᱭ ᱮᱢᱟᱱ ᱞᱮᱱᱠᱷᱟᱱ ᱛᱚ ᱩᱱᱤᱭᱟᱜ ᱤᱥᱟᱹᱨᱟ ᱛᱮᱜᱮ ᱡᱟᱦᱟᱱᱟᱜ ᱜᱮ ᱦᱩᱭᱩᱜᱚᱜ᱾ ᱱᱤᱛᱚᱝ ᱟᱨᱚ ᱠᱚ ᱢᱮᱛᱟᱭ ᱠᱟᱱᱟ ᱡᱮ ᱵᱚᱞᱮ ᱟᱢ ᱫᱚ ᱵᱟᱞᱮ ᱫᱚᱦᱚ ᱢᱮᱭᱟ, ᱱᱩᱭ ᱵᱟᱠᱷᱨᱟ ᱛᱮ ᱮᱴᱟᱜ ᱮᱴᱟᱜ ᱟᱭᱢᱟ ᱟᱭᱢᱟ ᱠᱩᱲᱤ ᱧᱮᱧᱮᱞ ᱠᱚ ᱦᱤᱡᱩᱜᱚᱜ ᱠᱟᱱᱟ, ᱴᱷᱤᱠ ᱜᱮᱭᱟ᱾ ᱛᱚ ᱚᱱᱟᱜᱮ ᱠᱟᱛᱷᱟ ᱫᱚ ᱜᱚᱞᱯᱚᱜ ᱠᱟᱱᱟ ᱜᱟᱛᱮ ᱠᱚ᱾ ᱛᱚ ᱩᱱᱠᱩ ᱫᱚ ᱡᱮᱭᱥᱮ ᱩᱱᱠᱩ ᱪᱷᱟᱹᱛᱤᱠ ᱡᱟᱹᱛ ᱢᱚᱫᱽᱫᱷᱮ ᱨᱮᱫᱚ ᱰᱤᱢᱟᱱᱰ ᱠᱚ ᱮᱢᱚᱜᱼᱟ, ᱴᱷᱤᱠ ᱜᱮᱭᱟ ᱜᱟᱛᱮ ᱠᱚ ᱭᱟ᱾ ᱛᱚ ᱩᱱᱠᱩ ᱢᱚᱫᱽᱫᱷᱮ ᱫᱚ ᱰᱤᱢᱟᱱᱰ ᱠᱚ ᱮᱢᱚᱜᱼᱟ, ᱟᱵᱚ ᱦᱚᱲ ᱫᱚ ᱪᱮᱫ ᱮᱢ ᱮᱢᱟᱭᱟ? ᱪᱮᱫ ᱵᱟᱢ ᱮᱢᱟᱭᱟ᱾ ᱛᱚ ᱱᱚᱜᱼᱚ ᱱᱚᱣᱟ ᱡᱤᱱᱤᱥ ᱪᱮᱫᱟᱜ ᱵᱟᱠᱚ ᱵᱩᱡᱷᱟᱹᱣ ᱫᱟ ᱠᱩᱲᱤ ᱜᱤᱫᱽᱨᱟᱹ? ᱤᱱᱟᱹᱜ ᱠᱚ ᱱᱟᱦᱟᱪᱟᱨᱚᱜ ᱠᱟᱱᱟ, ᱤᱱᱟᱹᱜ ᱠᱚ ᱫᱟᱞ ᱦᱚᱪᱚᱜ ᱠᱟᱱᱟ, ᱤᱱᱟᱹᱜ ᱠᱚ ᱛᱚᱞ ᱦᱚᱪᱚᱜ ᱠᱟᱱᱟ, ᱤᱱᱟᱹᱜ ᱠᱚ ᱚᱥᱩᱵᱤᱫᱷᱟ ᱦᱚᱪᱚᱜ ᱠᱟᱱᱟ, ᱛᱚ ᱮᱱᱛᱮ ᱨᱮᱦᱚᱸ ᱵᱟᱲᱟᱭ ᱠᱟᱛᱮ ᱨᱮᱦᱚᱸ ᱪᱮᱫᱟᱜ ᱱᱚᱣᱟ ᱡᱤᱱᱤᱥ ᱠᱤᱱᱛᱩ ᱵᱟᱠᱚ ᱵᱩᱡᱷᱟᱹᱣ ᱫᱟ? ᱪᱮᱫᱟᱜ? ᱪᱤᱠᱟ ᱛᱮᱵᱚᱱ ᱵᱩᱡᱷᱟᱹᱣ ᱦᱚᱪᱚ ᱠᱚᱣᱟ? ᱥᱮ ᱪᱮᱫ ᱵᱚᱱ ᱪᱤᱠᱟᱭᱟ? ᱟᱯᱮ ᱠᱚᱢᱮᱱᱴ ᱠᱟᱛᱮ ᱠᱤᱱᱛᱩ ᱱᱚᱣᱟ ᱠᱟᱛᱷᱟ ᱯᱮ ᱞᱟᱹᱭᱟ᱾ ᱠᱟᱨᱚᱱ ᱱᱚᱜᱼᱚᱭ ᱡᱮ ᱱᱚᱝᱠᱟ ᱵᱩᱡᱷᱟᱹᱣ ᱠᱟᱱ ᱜᱮᱭᱟ ᱯᱮ, ᱵᱷᱤᱰᱤᱭᱳ ᱠᱞᱤᱯ ᱧᱮᱞ ᱠᱟᱛᱮ ᱯᱮ ᱵᱩᱡᱷᱟᱹᱣ ᱠᱮᱫᱟ᱾ ᱟᱨ ᱦᱮᱸ, ᱟᱨ ᱩᱱᱤ ᱢᱤᱫᱴᱮᱡ ᱦᱚᱲ ᱠᱟᱱᱟᱭ ᱠᱤᱱᱛᱩ, ᱚᱨᱪᱚᱱᱟ ᱦᱮᱢᱵᱨᱚᱢ ᱠᱟᱱᱟᱭ, ᱴᱷᱤᱠ ᱜᱮᱭᱟ ᱜᱟᱛᱮ ᱠᱚ᱾ ᱛᱚ ᱩᱱᱤ ᱪᱮᱫ ᱵᱷᱤᱰᱤᱭᱳ ᱨᱮ ᱪᱮᱫ ᱮ ᱨᱚᱲ ᱠᱮᱫᱟ? ᱩᱱᱤ ᱠᱤᱱᱛᱩ ᱦᱤᱱᱫᱤ ᱛᱮ ᱨᱚᱲ ᱠᱟᱜᱼᱟ, ᱦᱚᱲ ᱛᱮᱫᱚ ᱵᱟᱭ ᱨᱚᱲ ᱠᱟᱜᱼᱟ᱾ ᱟᱨ ᱟᱵᱚ ᱴᱷᱮᱡ ᱠᱷᱚᱡ ᱜᱚᱲᱚᱭ ᱠᱷᱚᱡᱚᱜ ᱠᱟᱱᱟ, ᱴᱷᱤᱠ ᱜᱮᱭᱟ᱾ ᱟᱵᱚ ᱪᱮᱫ ᱞᱮᱠᱟ ᱛᱮᱵᱚᱱ ᱜᱚᱲᱚᱣᱟᱭᱟ? ᱟᱯᱮ ᱜᱮ ᱞᱟᱹᱭ ᱯᱮ, ᱜᱚᱲᱚᱣᱟᱭᱟᱵᱚᱱ ᱪᱤᱠᱟᱛᱮ? ᱩᱱᱤ ᱢᱟ ᱦᱚᱲ ᱠᱟᱱᱟ, ᱚᱨᱪᱚᱱᱟ ᱦᱮᱢᱵᱨᱚᱢ ᱛᱟᱭ ᱧᱩᱛᱩᱢ, ᱫᱤᱠᱩ ᱫᱚᱭ ᱵᱟᱝ ᱠᱟᱱᱟ᱾ ᱟᱨ ᱦᱚᱲ ᱜᱮᱠᱚ ᱡᱤᱛᱟᱹᱣ ᱠᱟᱫᱮ, ᱦᱚᱲ ᱜᱮᱵᱚᱱ ᱡᱤᱛᱟᱹᱣ ᱠᱟᱫᱮ᱾ ᱟᱢ ᱤᱧ ᱡᱩᱫᱤ ᱵᱷᱳᱴ ᱵᱟᱹᱧ ᱮᱢᱟᱭ ᱠᱷᱟᱡ ᱫᱚ ᱪᱤᱠᱟᱛᱮ ᱡᱤᱛᱟᱹᱣ ᱠᱚᱜᱼᱟ ᱩᱱᱤ ᱫᱚ? ᱢᱟᱥᱮ ᱞᱟᱹᱭ ᱯᱮ᱾ ᱛᱚ ᱟᱵᱚ ᱜᱮᱵᱚᱱ ᱡᱤᱛᱟᱹᱣ ᱠᱟᱫᱮᱭᱟ᱾ ᱟᱨ ᱱᱤᱛᱚᱝ ᱫᱚ ᱟᱵᱚ ᱴᱷᱮᱡ ᱠᱷᱚᱡᱚᱜ ᱠᱟᱱᱟ, ᱢᱟ ᱜᱚᱲᱚᱣᱟᱹᱧ ᱯᱮ, ᱵᱟ ᱢᱟ ᱪᱤᱠᱟᱹᱣᱟᱹᱧ ᱯᱮ᱾ ᱩᱱ ᱨᱮᱫᱚ ᱡᱚᱠᱷᱚᱱ ᱡᱤᱛᱟᱹᱣ ᱱᱟᱭ, ᱞᱟᱸᱫᱟ ᱠᱮᱫᱟᱭ, ᱯᱩᱨᱟᱹ ᱢᱟᱥᱛᱤ ᱢᱟᱨᱟᱣ ᱠᱮᱫᱟ ᱫᱤᱠᱩ ᱠᱚᱲᱟ ᱥᱚᱸᱜᱮ, ᱫᱤᱠᱩ ᱢᱟᱥᱛᱤ ᱢᱟᱨᱟᱣ ᱠᱟᱛᱮ ᱯᱷᱮᱨ ᱟᱨᱦᱚᱸ ᱠᱳᱨᱴ ᱢᱮᱨᱮᱡᱽ ᱮᱱᱟᱭ᱾ ᱟᱞᱮᱢ ᱞᱟᱹᱭᱟᱫ ᱞᱮ ᱛᱟᱦᱮᱱᱟ ᱡᱮ ᱵᱚᱞᱮ ᱢᱟ ᱵᱟᱯᱞᱟᱜ ᱠᱟᱹᱱᱟᱹᱧ, ᱵᱷᱚᱡᱮᱢ ᱡᱚᱢ ᱦᱚᱪᱚ ᱞᱮᱫ ᱞᱮᱭᱟ? ᱥᱮ ᱟᱞᱮᱢ ᱠᱷᱚᱵᱚᱨᱟᱫ ᱞᱮ ᱛᱟᱦᱮᱱᱟ? ᱵᱟᱢ ᱠᱷᱚᱵᱚᱨᱟᱫ ᱞᱮ ᱛᱟᱦᱮᱱᱟ᱾ ᱟᱞᱮ ᱪᱮᱠᱟ ᱛᱮᱞᱮ ᱵᱩᱡᱷᱟᱹᱣᱟ ᱟᱢᱟᱜ ᱪᱮᱫ ᱠᱟᱱᱟ ᱵᱟᱝ ᱠᱟᱱᱟ? ᱛᱮᱦᱮᱧ ᱟᱢ, ᱟᱞᱮ ᱞᱮ ᱡᱤᱛᱟᱹᱣ ᱠᱮᱫ ᱢᱮᱭᱟ, ᱟᱢ ᱫᱚ ᱮᱴᱟᱜ ᱞᱟᱭᱤᱱ ᱛᱮᱢ ᱪᱟᱞᱟᱣ ᱮᱱᱟ᱾ ᱟᱫᱚ ᱚᱱᱟ ᱠᱤ ᱵᱷᱟᱞᱤᱢ ᱠᱟᱹᱢᱤ ᱞᱮᱫᱟ? ᱱᱤᱭᱟᱹ ᱱᱮᱠᱥᱴ ᱨᱮᱢᱟ ᱟᱢ ᱢᱟ ᱵᱟᱢ ᱦᱤᱡᱩᱜᱚᱜᱼᱟ, ᱱᱚᱣᱟ ᱢᱟ ᱜᱮᱨᱮᱱᱴᱤ ᱠᱟᱱᱟ᱾ ᱛᱚ ᱟᱢ ᱡᱮ ᱟᱨᱦᱚᱸ ᱱᱚᱜᱼᱚᱭ ᱟᱞᱮ ᱴᱷᱮᱡ ᱢᱟᱫᱟᱫ ᱮᱢ ᱠᱷᱚᱡᱚᱜ ᱠᱟᱱᱟ, ᱟᱨᱦᱚᱸ ᱦᱤᱱᱫᱤ ᱛᱮᱢ ᱨᱚᱲ ᱮᱫᱟ, ᱟᱞᱮ ᱫᱚ ᱪᱮᱠᱟ ᱦᱤᱱᱫᱩ ᱤᱭᱟᱹ ᱠᱟᱱᱟᱞᱮ, ᱦᱤᱱᱫᱤ ᱵᱟᱞᱟ ᱠᱟᱱᱟᱞᱮ, ᱚᱱᱟᱢ ᱜᱩᱱᱟᱹᱱ ᱠᱟᱱᱟ? ᱦᱤᱱᱫᱤ ᱵᱟᱞᱟ ᱫᱚ ᱵᱟᱝ ᱠᱟᱱᱟᱞᱮ᱾ ᱛᱚ ᱟᱵᱚ ᱭᱟᱨ ᱜᱟᱛᱮ ᱠᱚ ᱪᱮᱠᱟ ᱛᱮᱵᱚᱱ ᱦᱤᱞᱟᱹ ᱯᱮᱭᱟ? ᱛᱮᱦᱮᱧ ᱩᱱᱤ ᱩᱱ ᱢᱟᱨᱟᱝ ᱮ ᱵᱟᱹᱲᱤᱡ ᱠᱮᱫᱟ, ᱵᱟᱹᱲᱤᱡ ᱠᱟᱛᱮ ᱛᱚ ᱟᱨᱦᱚᱸ ᱯᱷᱮᱨ ᱩᱱᱤ ᱦᱤᱱᱫᱤ ᱛᱮ ᱟᱨᱦᱚᱸ ᱟᱵᱚᱭ ᱩᱞᱴᱟᱹᱣ ᱛᱮ ᱡᱷᱟᱲᱟᱣ ᱟᱵᱚᱱ ᱠᱟᱱᱟ᱾ ᱠᱟᱛᱷᱟ ᱯᱮ ᱵᱩᱡᱷᱟᱹᱣ ᱮᱫᱟ? ᱠᱟᱨᱚᱱ ᱩᱱᱤ ᱥᱟᱱᱛᱟᱞ ᱥᱚᱢᱟᱡᱽ, ᱥᱟᱱᱛᱟᱞ ᱠᱟᱛᱷᱟ ᱫᱚ ᱠᱟᱛᱷᱟ ᱵᱟᱝ ᱪᱟᱞᱟᱜᱼᱟ, ᱛᱚ ᱠᱤᱱᱛᱩ ᱦᱤᱱᱫᱤ ᱛᱮ ᱩᱱᱤ ᱠᱤᱱᱛᱩ ᱟᱨᱦᱚᱸ ᱩᱱᱤ ᱦᱮᱞᱯ ᱮ ᱠᱷᱚᱡᱚᱜ ᱠᱟᱱᱟ᱾ ᱟᱫᱚ ᱪᱮᱠᱟ ᱞᱮᱠᱟᱛᱮ ᱦᱮᱞᱯ ᱵᱚᱱ ᱮᱢᱟᱭᱟ? ᱟᱫᱚ ᱚᱱᱟᱜᱮ ᱤᱧᱟᱹᱜ ᱞᱟᱹᱴᱩ ᱠᱟᱛᱷᱟ ᱫᱚ ᱜᱟᱛᱮ ᱠᱚ᱾ ᱛᱚ ᱱᱩᱭᱟᱜ ᱵᱮᱯᱟᱨ ᱛᱮ ᱠᱚᱢᱮᱱᱴ ᱠᱟᱛᱮ ᱯᱮ ᱞᱟᱹᱭᱟᱹᱧᱟ, ᱱᱩᱭᱟᱜ ᱵᱮᱯᱟᱨ ᱛᱮ ᱪᱮᱫ ᱞᱮᱠᱟ ᱦᱩᱭ ᱫᱟᱲᱮ ᱠᱚᱜᱼᱟ᱾ ᱟᱨ ᱱᱚᱜᱼᱚᱭ ᱡᱮ ᱵᱟᱨᱦᱮ ᱪᱟᱞᱟᱜ ᱠᱟᱱ ᱛᱟᱵᱚᱱᱟ ᱠᱩᱲᱤ ᱜᱤᱫᱽᱨᱟᱹ, ᱡᱚᱠᱷᱚᱱ ᱜᱮ ᱠᱳᱱᱳ ᱠᱩᱲᱤ ᱜᱤᱫᱽᱨᱟᱹ ᱢᱟᱱᱮ ᱞᱟᱹᱴᱩ ᱯᱚᱫᱽ ᱨᱮᱠᱚ ᱪᱟᱞᱟᱜᱼᱟ, ᱞᱚᱠᱠᱷᱚᱭᱟᱵᱚᱱ, ᱢᱟᱱᱮ ᱡᱚᱠᱷᱚᱱ ᱜᱮ ᱢᱤᱫᱴᱮᱡ ᱠᱩᱲᱤ ᱜᱤᱫᱽᱨᱟᱹ ᱡᱟᱦᱟᱱᱟᱜ ᱞᱟᱹᱴᱩ ᱯᱚᱫᱽ ᱨᱮ ᱪᱟᱞᱟᱜᱼᱟ, ᱛᱚ ᱚᱱᱟ ᱞᱟᱹᱴᱩ ᱯᱚᱫᱽ ᱨᱮ ᱪᱟᱞᱟᱣ ᱠᱟᱛᱮ ᱠᱤᱱᱛᱩ ᱩᱱᱤ ᱠᱤᱱᱛᱩ ᱚᱴᱳᱢᱮᱴᱤᱠ ᱩᱱᱤ ᱠᱤᱱᱛᱩ ᱵᱚᱫᱚᱞᱚᱜᱼᱟ᱾ ᱢᱟᱱᱮ ᱯᱨᱚᱛᱤᱴᱤ ᱠᱩᱲᱤ ᱜᱤᱫᱽᱨᱟᱹᱣᱟᱜ ᱱᱚᱣᱟ ᱫᱚ ᱪᱚᱞᱚᱱ ᱠᱟᱱᱟ᱾ ᱡᱮᱭᱥᱮ ᱢᱚᱧᱡᱩ ᱢᱩᱨᱢᱩᱧ ᱧᱮᱞ ᱞᱮᱫᱮ ᱜᱮᱭᱟ ᱵᱚᱱ, ᱢᱚᱧᱡᱩ ᱢᱩᱨᱢᱩ ᱫᱚ ᱩᱱᱤ ᱫᱚ ᱟᱵᱚ ᱜᱮᱵᱚᱱ ᱨᱟᱠᱟᱵ ᱠᱟᱫᱮᱭᱟ, ᱟᱡ ᱛᱮᱫᱚ ᱵᱟᱭ ᱨᱟᱠᱟᱵ ᱠᱟᱱᱟ᱾ ᱡᱩᱫᱤ ᱟᱵᱚ ᱡᱩᱫᱤ ᱵᱟᱵᱚᱱ ᱪᱟᱦᱤᱫᱟ ᱞᱮᱠᱷᱟᱱ, ᱟᱵᱚ ᱡᱩᱫᱤ ᱵᱟᱵᱚᱱ ᱵᱷᱤᱰᱤᱭᱳ ᱥᱮᱨᱮᱧ ᱠᱚ ᱵᱟᱵᱚᱱ ᱧᱮᱞ ᱞᱮᱛᱟᱭ ᱠᱷᱟᱱ, ᱩᱱᱤ ᱵᱟᱭ ᱨᱟᱠᱟᱵ ᱠᱚᱜᱼᱟ᱾ ᱴᱷᱤᱠ ᱜᱮᱭᱟ? ᱟᱫᱚ ᱚᱱᱮ ᱠᱚ ᱵᱟᱠᱚ ᱢᱮᱱ ᱠᱟᱜᱼᱟ, ᱫᱤᱥᱚᱢ ᱨᱮᱱ ᱦᱚᱲ ᱥᱚᱸᱜᱮ ᱵᱟᱢ ᱫᱟᱲᱮᱭᱟᱜᱼᱟ, ᱫᱤᱥᱚᱢ ᱨᱮᱱ ᱚᱰᱤᱭᱮᱱᱥ ᱥᱚᱸᱜᱮ ᱵᱷᱤᱣᱟᱨᱥ ᱥᱚᱸᱜᱮ ᱫᱚ ᱵᱟᱢ ᱫᱟᱲᱮᱭᱟᱜᱼᱟ᱾ ᱠᱟᱨᱚᱱ ᱪᱮᱫᱟᱜ? ᱩᱱᱤ ᱵᱷᱤᱣᱟᱨᱥ ᱡᱩᱫᱤ ᱢᱮᱱ ᱞᱮᱠᱷᱟᱡ, ᱚᱰᱤᱭᱮᱱᱥ ᱡᱩᱫᱤ ᱠᱚ ᱢᱮᱱ ᱞᱮᱠᱷᱟᱡ, ᱟᱢ ᱱᱤᱛᱚᱝ ᱠᱚ ᱨᱟᱠᱟᱵ ᱢᱮᱭᱟ ᱟᱨ ᱱᱤᱛᱚᱝ ᱠᱚ ᱧᱩᱨᱩᱢ ᱢᱮᱭᱟ᱾ ᱠᱤᱱᱛᱩ ᱚᱱᱟ ᱡᱤᱱᱤᱥ ᱫᱚ ᱩᱱᱤ ᱚᱨᱪᱚᱱᱟ ᱦᱮᱢᱵᱨᱚᱢ ᱫᱚ ᱵᱟᱭ ᱵᱩᱡᱷᱟᱹᱣ ᱞᱮᱫᱟ᱾ ᱠᱟᱨᱚᱱ ᱩᱱᱤ ᱪᱩᱱᱟᱵ ᱨᱮ ᱩᱱᱤ ᱟᱵᱚ ᱵᱚᱱ ᱡᱤᱛᱟᱹᱣ ᱠᱟᱫᱮᱭᱟ, ᱟᱵᱚ ᱵᱚᱱ ᱡᱤᱛᱟᱹᱣ ᱠᱟᱫᱮᱭᱟ ᱟᱨ ᱟᱵᱚ ᱫᱷᱳᱠᱟ ᱮᱢ ᱠᱟᱛᱮ ᱩᱱᱤ ᱨᱚᱵᱤ ᱠᱩᱢᱟᱨ ᱭᱟᱫᱚᱵ ᱥᱚᱸᱜᱮ ᱵᱟᱯᱞᱟᱣ ᱠᱟᱱᱟ᱾ ᱚᱱᱟ ᱠᱤ ᱥᱚᱴᱷᱤᱠ ᱮ ᱠᱟᱹᱢᱤ ᱠᱟᱜᱼᱟ? ᱢᱟ ᱞᱟᱹᱭ ᱯᱮ ᱟᱯᱮ ᱜᱮ᱾ ᱱᱚᱣᱟ ᱠᱚᱢᱮᱱᱴ ᱵᱚᱠᱥ ᱨᱮᱯᱮ ᱞᱟᱹᱭᱟᱹᱧᱟ ᱥᱟᱹᱨᱤ ᱪᱮᱫ ᱠᱟᱱᱟ, ᱱᱟᱥᱮ ᱪᱮᱫ ᱠᱟᱱᱟ, ᱴᱷᱤᱠ ᱜᱮᱭᱟ ᱜᱟᱛᱮ ᱠᱚ? ᱪᱚᱞᱚ ᱛᱟᱦᱞᱮ ᱛᱮᱦᱮᱧᱟᱜ ᱵᱷᱤᱰᱤᱭᱳ ᱨᱮᱫᱚ ᱤᱱᱠᱟ ᱜᱮ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾